ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱯᱮ ᱱᱟᱯᱟᱭ ᱜᱮᱭᱟ᱾ ᱛᱚ ᱛᱮᱦᱮᱧ ᱢᱤᱫᱴᱤᱡ ᱯᱞᱮ ᱥᱴᱳᱨ ᱠᱷᱚᱱ ᱮᱯᱞᱤᱠᱮᱥᱚᱱ ᱤᱧ ᱯᱟᱸᱡᱟ ᱧᱟᱢ ᱠᱟᱫᱟ᱾ ᱮᱯᱞᱤᱠᱮᱥᱚᱱ ᱧᱩᱛᱩᱢ ᱦᱩᱭᱩᱜ ᱠᱟᱱᱟ ᱯᱷᱟᱱ ᱴᱤᱵᱷᱤ᱾ ᱯᱷᱟᱱ ᱴᱤᱵᱷᱤ ᱮᱯᱞᱤᱠᱮᱥᱚᱱ ᱥᱮ ᱞᱟᱹᱭ ᱦᱚᱪᱚᱭᱮᱫᱟᱭ, ᱢᱟᱱᱮ ᱥᱟᱹᱨᱤᱜᱮ ᱱᱚᱣᱟᱭ ᱞᱟᱹᱭ ᱦᱚᱪᱚᱭᱮᱫᱟ ᱡᱮ ᱟᱢ ᱵᱷᱤᱰᱤᱭᱳᱥ ᱧᱮᱞ ᱠᱟᱛᱮ ᱦᱚᱸ ᱯᱚᱭᱥᱟᱢ ᱤᱱᱠᱟᱢ ᱫᱟᱲᱮᱭᱟᱜᱼᱟ, ᱠᱤᱝᱵᱟ ᱵᱷᱤᱰᱤᱭᱳᱥ ᱟᱯᱞᱳᱰ ᱠᱟᱛᱮ ᱦᱚᱸ ᱯᱚᱭᱥᱟᱢ ᱤᱱᱠᱟᱢ ᱫᱟᱲᱮᱭᱟᱜᱼᱟ᱾ ᱛᱚ ᱚᱱᱟ ᱯᱷᱟᱱ ᱴᱤᱵᱷᱤ ᱮᱯᱞᱤᱠᱮᱥᱚᱱ ᱨᱮ ᱵᱟᱥ ᱱᱟᱥᱮᱱᱟᱜ ᱰᱮᱢᱳ ᱮᱢ ᱨᱮᱭᱟᱜ ᱤᱧ ᱪᱮᱥᱴᱟᱭ ᱛᱟᱵᱚᱱᱟ᱾ ᱛᱚ ᱵᱷᱤᱰᱤᱭᱳ ᱫᱷᱟᱹᱨᱤᱡ, ᱢᱩᱪᱟᱹᱫ ᱫᱷᱟᱹᱨᱤᱡ ᱛᱟᱦᱮᱸ ᱨᱮᱭᱟᱜ ᱪᱮᱥᱴᱟᱭ ᱛᱟᱵᱚᱱ ᱯᱮ᱾ ᱛᱚ ᱯᱷᱟᱱ ᱴᱤᱵᱷᱤ ᱮᱯᱞᱤᱠᱮᱥᱚᱱ ᱴᱷᱤᱠ ᱱᱚᱝᱠᱟ ᱧᱮᱞᱚᱜᱼᱟ ᱤᱱᱥᱴᱚᱞ ᱞᱮᱠᱷᱟᱡ᱾ ᱛᱚ ᱱᱚᱣᱟ ᱫᱚ ᱜᱩᱜᱩᱞ ᱯᱞᱮ ᱥᱴᱳᱨ ᱠᱷᱚᱱ ᱤᱱᱥᱴᱚᱞ ᱠᱟᱫᱟ, ᱟᱯᱮ ᱪᱟᱞᱟᱣ ᱠᱟᱛᱮ ᱚᱸᱰᱮ ᱦᱚᱸᱯᱮ ᱤᱱᱥᱴᱚᱞ ᱫᱟᱲᱮᱭᱟᱜᱼᱟ᱾ ᱴᱷᱤᱠ ᱜᱩᱜᱩᱞ ᱯᱞᱮ ᱥᱴᱳᱨ ᱨᱮ ᱱᱚᱝᱠᱟ Fun TV trending videos rewards ᱧᱮᱞᱚᱜᱼᱟ᱾ ᱢᱤᱫ ᱫᱷᱟᱣ ᱨᱮ ᱤᱧ ᱫᱚ ᱟᱱᱤᱱᱥᱴᱚᱞ ᱟᱨ ᱟᱯᱰᱮᱴ ᱞᱮᱫᱟ, ᱵᱟᱹᱧ ᱟᱯᱰᱮᱴ ᱠᱟᱫᱟ, ᱥᱟᱶᱛᱮ ᱟᱯᱰᱮᱴ ᱞᱟᱜᱟᱣ ᱤᱧᱟ᱾ ᱛᱚ ᱱᱚᱣᱟ ᱫᱚ ᱯᱞᱮ ᱥᱴᱳᱨ ᱨᱮ ᱪᱟᱞᱟᱣ ᱠᱟᱛᱮ ᱮᱵᱮᱞᱮᱵᱮᱞ ᱜᱮᱭᱟ, ᱟᱯᱮ ᱪᱟᱞᱟᱣ ᱠᱟᱛᱮ ᱤᱱᱥᱴᱚᱞ ᱫᱟᱲᱮᱭᱟᱜ ᱯᱮ, ᱪᱮᱠ ᱟᱣᱩᱴ ᱫᱟᱲᱮᱭᱟᱜ ᱯᱮ᱾ ᱦᱳᱭ ᱥᱮ, ᱤᱧ ᱫᱚ ᱵᱟᱹᱧ ᱞᱟᱹᱭᱫᱟ ᱡᱮ ᱟᱯᱮ ᱪᱟᱞᱟᱣ ᱠᱟᱛᱮ ᱯᱚᱭᱥᱟ ᱜᱮ ᱠᱟᱢᱟᱣ ᱞᱟᱜᱟᱣ ᱯᱮ᱾ ᱴᱷᱤᱠ ᱳᱯᱮᱱ ᱞᱮᱠᱷᱟᱡ ᱴᱷᱤᱠ ᱱᱚᱝᱠᱟ ᱳᱯᱮᱱᱚᱜᱼᱟ᱾ ᱳᱯᱮᱱ ᱫᱚ ᱴᱷᱤᱠ ᱱᱚᱝᱠᱟ ᱦᱚᱵᱮ, ᱠᱤᱱᱛᱩ ᱵᱮᱠᱜᱨᱟᱣᱩᱱᱰ ᱢᱤᱭᱩᱡᱤᱠ ᱪᱟᱞᱟᱜ ᱠᱟᱱᱟ᱾ ᱛᱚ ᱱᱚᱣᱟ ᱫᱚ ᱤᱧᱟᱹᱜ ᱪᱟᱱᱥ ᱢᱟᱛᱨᱚ 319 ᱴᱟᱠᱟᱧ ᱤᱱᱠᱟᱢ ᱟᱠᱟᱫᱟ᱾ ᱛᱚ ᱡᱟᱫᱟ ᱰᱷᱮᱨ ᱵᱟᱹᱧ ᱤᱱᱠᱟᱢ ᱫᱟᱲᱮ ᱠᱟᱣᱫᱟ, ᱠᱟᱨᱚᱱ ᱱᱚᱣᱟ ᱨᱮ ᱯᱨᱚᱪᱩᱨ ᱥᱚᱢᱚᱭ ᱮᱢ ᱞᱟᱜᱟᱜᱼᱟ, ᱟᱹᱰᱤ ᱢᱟᱨᱟᱝ ᱢᱟᱨᱟᱝ ᱴᱟᱥᱠ ᱢᱮᱱᱟᱜᱼᱟ, ᱚᱱᱟ ᱫᱚ ᱵᱟᱹᱧ ᱠᱚᱢᱯᱞᱤᱴ ᱫᱟᱲᱮᱭᱟᱜ ᱠᱟᱱᱟ᱾ ᱥᱟᱭᱮᱫ ᱟᱯᱮ ᱱᱚᱣᱟ ᱨᱮ ᱴᱟᱥᱠ ᱯᱮ ᱠᱚᱢᱯᱞᱤᱴ ᱫᱟᱲᱮᱭᱟᱜᱼᱟ᱾ ᱛᱚ ᱤᱧ ᱱᱚᱰᱮ 319 ᱠᱚᱭᱮᱱ ᱤᱱᱠᱟᱢ ᱠᱟᱫᱟ ᱟᱨ ᱣᱟᱞᱮᱴ ᱨᱮ ᱡᱤᱨᱳ ᱢᱮᱱᱟᱜ ᱛᱤᱧᱟ᱾ ᱦᱳᱭ ᱥᱮ, ᱱᱚᱰᱮ ᱣᱟᱞᱮᱴ ᱡᱤᱨᱳ᱾ ᱛᱚ ᱱᱚᱰᱮ ᱫᱚ ᱦᱩᱭᱩᱜ ᱠᱟᱱᱟ ᱠᱚᱭᱮᱱ ᱠᱟᱢᱟᱣ ᱢᱮ ᱟᱨ ᱚᱱᱟ ᱠᱚᱭᱮᱱ ᱨᱮ ᱯᱚᱭᱥᱟ ᱨᱮ ᱠᱚᱱᱵᱷᱟᱨᱴ ᱢᱮ᱾ ᱦᱳᱭ ᱥᱮ, ᱱᱚᱰᱮ ᱵᱟᱹᱠᱤ ᱰᱤᱴᱮᱞᱥ ᱟᱨ ᱞᱟᱹᱭ ᱠᱮᱫᱟᱭ᱾ ᱛᱚ ᱡᱟᱜᱮ ᱤᱧ ᱫᱚ ᱵᱟᱹᱧ ᱵᱟᱲᱟᱭᱟ, ᱰᱮᱞᱤ ᱴᱟᱥᱠ ᱦᱚᱸ ᱢᱮᱱᱟᱜᱼᱟ᱾ ᱛᱚ ᱱᱚᱰᱮ ᱫᱚ ᱵᱷᱤᱰᱤᱭᱳᱥ ᱣᱟᱪ 300 ᱠᱚᱭᱮᱱᱥ ᱰᱮᱞᱤ, ᱢᱟᱱᱮ 5 ᱠᱟᱛᱮ ᱠᱚᱭᱮᱱᱥ ᱮᱢ ᱧᱟᱢᱟ ᱟᱨ ᱴᱳᱴᱟᱞᱤ ᱯᱨᱚᱯᱷᱤᱴᱮᱵᱚᱞ ᱮᱢ ᱧᱟᱢᱟ᱾ ᱱᱚᱣᱟ ᱠᱚᱫᱚ ᱤᱧ ᱡᱟᱦᱟᱸᱭ ᱠᱟᱢᱟᱣ ᱠᱟᱫᱟ ᱴᱷᱤᱠ ᱤᱱᱟᱹ᱾ ᱦᱳᱭ ᱥᱮ, ᱛᱚ ᱱᱚᱰᱮ ᱫᱚ ᱡᱟᱦᱟᱸᱭ ᱵᱷᱤᱰᱤᱭᱳᱥ ᱠᱚ ᱧᱮᱞᱟ ᱩᱱᱠᱩ ᱦᱚᱸ ᱯᱚᱭᱥᱟ ᱠᱚ ᱧᱟᱢᱟ, ᱥᱟᱶᱛᱮ ᱡᱟᱦᱟᱸᱭ ᱵᱷᱤᱰᱤᱭᱳᱥ ᱠᱚ ᱟᱯᱞᱳᱰᱟ, ᱦᱳᱭ ᱪᱮᱱᱮᱞ ᱠᱨᱤᱭᱮᱴ ᱠᱟᱛᱮ, ᱪᱮᱱᱮᱞ ᱵᱮᱱᱟᱣ ᱠᱟᱛᱮ ᱵᱷᱤᱰᱤᱭᱳᱥ ᱡᱩᱫᱤᱢ ᱟᱯᱞᱳᱰᱟ, ᱟᱢ ᱦᱚᱸ ᱠᱤᱱᱛᱩ ᱱᱚᱰᱮ ᱠᱷᱚᱱ ᱯᱚᱭᱥᱟᱢ ᱟᱨᱱᱤᱝ ᱫᱟᱲᱮᱭᱟᱜᱼᱟ᱾ ᱱᱚᱣᱟ ᱴᱷᱤᱠ ᱤᱭᱩᱴᱩᱵᱽ ᱞᱮᱠᱟᱱᱟᱜ ᱜᱮ ᱢᱤᱫᱴᱟᱝ ᱥᱟᱭᱤᱴ ᱠᱟᱱᱟ, ᱡᱟᱦᱟᱸᱭ ᱧᱮᱞᱟᱭ ᱩᱱᱤ ᱦᱚᱸ ᱯᱚᱭᱥᱟ ᱤᱱᱠᱟᱢᱟ ᱟᱨ ᱡᱟᱦᱟᱸᱭ ᱟᱯᱞᱳᱰᱟ ᱥᱮ ᱩᱱᱤ ᱦᱚᱸ ᱤᱱᱠᱟᱢᱟᱭ᱾ ᱚᱱᱟ ᱞᱟᱹᱜᱤᱫ ᱛᱮ ᱨᱮᱣᱟᱨᱰᱥ ᱱᱚᱜᱼᱚᱭ ᱧᱮᱞ ᱯᱮ, ᱟᱯᱞᱳᱰ ᱢᱟᱭ ᱠᱚᱱᱴᱮᱱᱴ, ᱱᱚᱰᱮ ᱪᱟᱞᱟᱣ ᱠᱟᱛᱮ ᱟᱯᱮᱭᱟᱜ ᱵᱷᱤᱰᱤᱭᱳᱥ ᱡᱟᱦᱟᱸ ᱞᱮᱠᱟᱱᱟᱜ ᱵᱷᱤᱰᱤᱭᱳᱥ ᱜᱮᱯᱮ ᱟᱯᱞᱳᱰᱟ, ᱟᱯᱮ ᱡᱟᱦᱟᱸ ᱞᱮᱠᱟᱱᱟᱜ ᱪᱮᱱᱮᱞᱥ ᱜᱮ ᱦᱮᱱᱟᱜ ᱛᱟᱯᱮᱭᱟ, ᱤᱭᱩᱴᱩᱵᱽ ᱥᱮ ᱯᱷᱮᱥᱵᱩᱠ ᱨᱮ ᱟᱯᱞᱳᱰ ᱥᱟᱶ ᱥᱟᱶᱛᱮ ᱱᱚᱰᱮ ᱦᱚᱸᱯᱮ ᱟᱯᱞᱳᱰ ᱫᱟᱲᱮᱭᱟᱜᱼᱟ᱾ ᱛᱚ ᱱᱚᱣᱟ ᱨᱮ ᱢᱮᱠᱥᱤᱢᱟᱢ 1000 MB ᱠᱷᱚᱡ ᱱᱚᱣᱟ ᱠᱚ ᱡᱟᱦᱟᱸ ᱚᱱᱟ 1280 ᱤᱱᱴᱩ 1200 ᱫᱚᱨᱠᱟᱨ᱾ ᱤᱧᱟᱹᱜ ᱠᱤᱱᱛᱩ ᱱᱚᱝᱠᱟᱱᱟᱜ ᱵᱷᱤᱰᱤᱭᱳᱥ ᱵᱟᱹᱱᱩᱜ ᱛᱤᱧᱟᱹ᱾ ᱢᱤᱫᱴᱟᱝ ᱠᱟᱛᱷᱟᱧ ᱞᱟᱹᱭᱟ, ᱱᱩᱭ ᱫᱚ ᱴᱳᱴᱟᱞᱤ ᱠᱤᱱᱛᱩ ᱢᱚᱱᱮᱴᱟᱭᱤᱡᱽ ᱛᱟᱢᱟᱭ, ᱦᱳᱭ ᱥᱮ᱾ ᱡᱟᱦᱟᱸ ᱞᱮᱠᱟ ᱠᱟᱛᱮ ᱜᱮ ᱢᱤᱫᱴᱟᱝ ᱵᱷᱤᱰᱤᱭᱳᱥ ᱤᱧ ᱯᱟᱸᱡᱟ ᱧᱟᱢ ᱟᱠᱟᱫᱟ, ᱚᱱᱟᱜᱮ ᱴᱷᱤᱠ ᱱᱚᱰᱮ ᱵᱷᱤᱰᱤᱭᱳ ᱴᱟᱭᱴᱮᱞ, ᱰᱤᱥᱠᱨᱤᱯᱥᱚᱱ ᱡᱟᱦᱟᱱᱟᱜ ᱜᱤᱧ ᱮᱢᱟ, ᱦᱳᱭ ᱥᱮ, ᱥᱮ ᱤᱧ ᱵᱟᱹᱧ ᱵᱟᱲᱟᱭᱟ᱾ ᱛᱚ ᱡᱟᱦᱟᱸ ᱠᱮᱴᱟᱜᱚᱨᱤ ᱪᱮᱫ ᱠᱟᱱᱟ, ᱠᱮᱴᱟᱜᱚᱨᱤᱥ ᱠᱚ ᱮᱢᱟᱭᱟ, ᱥᱯᱳᱨᱴᱥ ᱠᱟᱱᱟ ᱥᱮ ᱢᱤᱭᱩᱡᱤᱠ ᱠᱟᱱᱟ, ᱡᱚᱛᱚ ᱠᱟᱱᱟ, ᱮᱰᱩᱠᱮᱥᱚᱱ ᱥᱮ ᱮᱱᱴᱟᱨᱴᱮᱱᱢᱮᱱᱴ ᱠᱟᱱᱟ, ᱴᱨᱟᱵᱷᱮᱞᱤᱝ ᱠᱟᱱᱟ, ᱯᱷᱤᱞᱢ ᱢᱮᱠᱤᱝ ᱠᱟᱱᱟ, ᱥᱟᱭᱮᱱᱥ ᱠᱟᱱᱟ, ᱠᱤᱰᱥ ᱠᱟᱱᱟ, ᱛᱚ ᱪᱮᱫ ᱠᱟᱱᱟ, ᱯᱤᱯᱤᱞ ᱵᱞᱚᱜᱥ ᱠᱟᱱᱟ, ᱠᱤᱱᱛᱩ ᱱᱚᱣᱟ ᱫᱚ ᱤᱧᱟᱹᱜ ᱮᱱᱴᱟᱨᱴᱮᱱᱢᱮᱱᱴ ᱠᱟᱱᱟ, ᱥᱚᱨᱤ, ᱢᱤᱭᱩᱡᱤᱠ ᱠᱟᱱᱟ᱾ ᱛᱚ ᱡᱟᱦᱟᱸ ᱞᱮᱠᱟ ᱜᱮ ᱢᱤᱫᱴᱤᱡ ᱤᱧ ᱵᱟᱹᱭᱥᱟᱹᱣ ᱠᱟᱫᱟ, ᱟᱨ ᱢᱤᱭᱩᱡᱤᱠ ᱠᱟᱱᱟ, ᱢᱤᱭᱩᱡᱤᱠ, ᱠᱟᱨᱟᱳᱠᱮ ᱦᱤ ᱜᱟᱱᱚᱜᱼᱟ᱾ ᱪᱚᱞᱚ ᱫᱮᱠᱷᱛᱮ ᱦᱮᱸ᱾ ᱛᱚ ᱡᱟᱠ ᱜᱮ, ᱯᱨᱟᱭᱵᱷᱮᱴ ᱯᱟᱵᱽᱞᱤᱥ, ᱠᱤᱱᱛᱩ ᱱᱚᱰᱮ ᱧᱮᱞ ᱯᱮ, ᱢᱤᱫᱴᱟᱝ ᱡᱤᱱᱤᱥ ᱧᱮᱞ ᱯᱮ, ᱱᱚᱰᱮ ᱠᱤᱱᱛᱩ ᱢᱚᱱᱮᱴᱟᱭᱡᱮᱥᱚᱱ ᱚᱞᱨᱮᱰᱤ ᱚᱞ ᱢᱮᱱᱟᱜᱼᱟ, ᱯᱨᱟᱭᱵᱷᱮᱴ ᱯᱟᱵᱽᱞᱤᱠ᱾ ᱛᱚ ᱤᱧ ᱯᱟᱵᱽᱞᱤᱠ ᱠᱮᱫᱟ, ᱥᱮᱵᱷ ᱠᱤᱫᱤᱧ᱾ ᱛᱚ ᱱᱚᱰᱮ ᱵᱚᱦᱩ ᱠᱤᱪᱷᱩ ᱨᱮ ᱱᱚᱣᱟ ᱠᱤᱱᱛᱩ ᱟᱢ ᱮᱢ ᱜᱮ ᱞᱟᱜᱟᱣ ᱟᱢᱟ, ᱤᱱᱴᱤᱠ ᱠᱮᱴᱟᱜᱚᱨᱤ, ᱦᱳᱭ ᱥᱮ, ᱢᱟᱣᱩᱥ᱾ ᱛᱚ ᱢᱤᱭᱩᱡᱤᱠ ᱠᱮᱴᱟᱜᱚᱨᱤ, ᱡᱚᱛᱚ ᱜᱮ ᱡᱟᱦᱟᱸ ᱞᱮᱠᱟᱧ ᱮᱯᱞᱟᱭ ᱠᱟᱫᱟ᱾ ᱛᱚ ᱡᱩᱫᱤ ᱥᱮᱵᱷ ᱨᱮᱧ ᱪᱮᱥᱴᱟ ᱞᱮᱜᱮ, ᱟᱯᱞᱳᱰᱤᱝ ᱯᱨᱚᱥᱮᱥ ᱪᱟᱞᱟᱜ ᱠᱟᱱᱟ᱾ ᱛᱤᱱ ᱜᱷᱟᱹᱲᱤᱡ ᱟᱯᱞᱳᱰᱤᱝ ᱛᱮ ᱞᱟᱜᱟᱜᱼᱟ ᱤᱧ ᱫᱚ ᱵᱟᱹᱧ ᱵᱟᱲᱟᱭᱟ᱾ ᱛᱚ ᱡᱟᱠ, ᱡᱟᱦᱟᱸ ᱞᱮᱠᱟ ᱜᱮ ᱤᱧ ᱮᱢ ᱠᱟᱫᱟ, ᱟᱨᱚ ᱢᱤᱫ ᱫᱷᱟᱣ ᱟᱯᱞᱳᱰᱤᱝ ᱯᱨᱚᱥᱮᱥ ᱪᱟᱞᱟᱜ ᱠᱟᱱᱟ, ᱦᱳᱭ ᱥᱮ᱾ ᱛᱚ ᱡᱟᱠ ᱜᱮ, ᱵᱷᱤᱰᱤᱭᱳᱥ ᱟᱯᱞᱳᱰ ᱠᱟᱱᱟ, ᱢᱟᱱᱮ ᱯᱨᱚᱛᱷᱚᱢ ᱵᱷᱤᱰᱤᱭᱳᱥ ᱟᱯᱞᱳᱰ ᱨᱮᱭᱟᱜ you are sure wanted, yes, cancel it. ᱛᱚ ᱡᱚᱛᱚ ᱜᱤᱧ ᱩᱫᱩᱜ ᱟᱯᱮᱭᱟ᱾ ᱛᱚ ᱟᱯᱮ ᱦᱚᱸ ᱪᱟᱞᱟᱣ ᱠᱟᱛᱮ ᱱᱚᱣᱟ ᱨᱮ ᱴᱨᱟᱭ ᱠᱟᱛᱮ ᱯᱮ ᱧᱮᱞ ᱫᱟᱲᱮᱭᱟᱜᱼᱟ᱾ ᱤᱧ ᱫᱚ ᱵᱟᱹᱧ ᱞᱟᱹᱭᱫᱟ ᱡᱮ ᱟᱯᱮ ᱡᱩᱫᱤ ᱯᱮ ᱤᱱᱥᱴᱚᱞᱟ ᱛᱟᱦᱞᱮ ᱧᱮᱞ ᱠᱟᱛᱮ ᱦᱚᱸ ᱯᱚᱭᱥᱟ ᱯᱮ ᱧᱟᱢᱟ᱾ ᱛᱚ ᱤᱧᱟᱹᱜ ᱡᱟᱦᱟᱸ ᱨᱮᱯᱷᱟᱨᱮᱱᱥ ᱠᱟᱱᱟ, ᱢᱟᱱᱮ ᱟᱨ ᱢᱤᱫᱴᱟᱝ ᱯᱨᱚᱥᱮᱥ, ᱢᱟᱱᱮ ᱧᱮᱞ ᱠᱟᱛᱮ ᱦᱚᱸ ᱤᱱᱠᱟᱢ ᱜᱟᱱᱚᱜᱼᱟ ᱟᱨ ᱵᱷᱤᱰᱤᱭᱳᱥ ᱟᱯᱞᱳᱰ ᱠᱟᱛᱮ ᱦᱚᱸ ᱤᱱᱠᱟᱢ ᱜᱟᱱᱚᱜᱼᱟ᱾ ᱠᱤᱱᱛᱩ ᱥᱟᱶᱛᱮ ᱟᱨᱚ ᱢᱤᱫᱴᱤᱡ ᱤᱱᱠᱟᱢ ᱚᱯᱥᱮᱱ ᱦᱩᱭᱩᱜ ᱠᱟᱱᱟ ᱨᱮᱯᱷᱟᱨᱮᱱᱥ᱾ ᱛᱚ ᱤᱧ ᱫᱚ ᱨᱮᱯᱷᱟᱨᱮᱞ ᱤᱧ ᱪᱩᱡᱽ ᱠᱟᱫᱟ᱾ ᱤᱧ ᱱᱚᱣᱟ ᱤᱭᱩᱴᱩᱵᱽ ᱞᱟᱛᱟᱨ ᱨᱮ ᱞᱤᱝᱠᱥ, ᱢᱟᱱᱮ ᱰᱤᱥᱠᱨᱤᱯᱥᱚᱱ ᱨᱮ ᱞᱤᱝᱠ ᱤᱧ ᱮᱢ ᱮᱫᱟ, ᱪᱟᱞᱟᱣ ᱠᱟᱛᱮ ᱤᱧᱟᱹᱜ ᱨᱮᱯᱷᱟᱨᱮᱱᱥ ᱠᱳᱰᱥ ᱟᱛᱮ ᱱᱚᱰᱮ ᱤᱱᱥᱴᱚᱞ ᱯᱮ, ᱚᱱᱟᱜᱤᱧ ᱞᱟᱹᱭᱟ᱾ ᱤᱱᱟᱹ ᱠᱷᱟᱡ ᱟᱯᱮ ᱡᱩᱫᱤ ᱯᱮ ᱤᱱᱥᱴᱚᱞᱟ ᱤᱧᱟᱹᱜ ᱰᱤᱥᱠᱨᱤᱯᱥᱚᱱ ᱞᱤᱝᱠ ᱟᱛᱮ, ᱛᱟᱦᱚᱞᱮ ᱤᱧᱟᱹᱜ ᱨᱮᱯᱷᱟᱨᱮᱱᱥ ᱢᱟᱫᱽᱫᱷᱚᱢ ᱛᱮ ᱯᱚᱭᱥᱟᱧ ᱤᱱᱠᱟᱢ ᱫᱟᱲᱮᱭᱟᱜᱼᱟ, ᱛᱟᱨ ᱵᱟᱠᱷᱟᱡ ᱫᱚ ᱵᱟᱹᱧ ᱤᱱᱠᱟᱢ ᱫᱟᱲᱮᱭᱟᱜᱼᱟ᱾ ᱵᱟᱥ, ᱤᱧ ᱫᱚ ᱵᱟᱹᱧ ᱞᱟᱹᱭᱟ ᱡᱮ ᱱᱚᱣᱟ ᱨᱮ 1000 ᱴᱟᱠᱟ ᱥᱮ ᱞᱟᱠᱷ ᱴᱟᱠᱟ ᱯᱮ ᱧᱟᱢᱟ᱾ ᱵᱟᱥ, ᱤᱧ ᱞᱟᱹᱭ ᱠᱮᱫᱟ ᱟᱯᱮ ᱴᱨᱟᱭ ᱠᱟᱛᱮ ᱯᱮ ᱧᱮᱞ ᱫᱟᱲᱮᱭᱟᱜᱼᱟ᱾ ᱢᱟ ᱛᱟᱦᱚᱞᱮ ᱡᱚᱦᱟᱨ ᱜᱮ, ᱟᱨ ᱤᱧ ᱦᱤᱡᱩᱜᱼᱟ ᱱᱮᱠᱥᱴ ᱵᱷᱤᱰᱤᱭᱳ ᱛᱮ᱾